ᱠᱚ ᱡᱚᱦᱟᱨ᱾ ᱤᱧ ᱜᱮ ᱢᱚᱱᱫᱟᱠᱤᱱᱤ, ᱵᱷᱤᱞᱮᱡᱽ ᱯᱷᱩᱰ ᱨᱮᱥᱤᱯᱤ ᱪᱮᱱᱮᱞ ᱛᱮ ᱫᱩᱥᱨᱟᱹ ᱛᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱫᱮᱞᱟ ᱵᱚᱱ ᱛᱮᱦᱮᱧ ᱫᱚ ᱠᱚᱞᱚᱨᱟ ᱜᱚᱴᱟ ᱛᱮ ᱪᱮᱫ ᱞᱮᱠᱟ ᱵᱷᱟᱡᱟ ᱥᱤᱵᱤᱞᱟ, ᱚᱱᱟᱧ ᱫᱮᱠᱷᱟᱣ ᱟᱯᱮ ᱛᱟᱵᱚᱱᱟ᱾ ᱟᱨ ᱱᱚᱝᱠᱟᱱ ᱵᱷᱟᱡᱟ ᱫᱚ ᱫᱟᱜ ᱢᱟᱹᱰᱤ ᱥᱟᱶ ᱡᱚᱢ ᱫᱚᱢᱮ ᱥᱤᱵᱤᱞ ᱵᱩᱡᱷᱟᱹᱜᱼᱟ᱾ ᱛᱚᱵᱮ ᱧᱮᱞ ᱯᱮ, ᱱᱚᱣᱟ ᱫᱚ ᱟᱞᱮ ᱵᱟᱲᱜᱮ ᱨᱮᱱᱟᱜ ᱡᱷᱟᱴᱟ᱾ ᱢᱤᱫᱴᱟᱝ ᱡᱷᱟᱴᱟ ᱨᱮᱜᱮ ᱠᱚᱸᱦᱰᱟ, ᱦᱚᱛᱚᱫ ᱟᱨ ᱠᱚᱞᱨᱟ ᱠᱚ ᱱᱟᱹᱲᱤ ᱟᱠᱟᱱᱟ᱾ ᱡᱟᱦᱚᱸ ᱡᱷᱚᱛᱚ ᱜᱮ ᱵᱟᱨᱭᱟ ᱯᱮᱭᱟ ᱡᱟᱹᱞᱤ ᱟᱠᱟᱱᱟ᱾ ᱛᱚᱵᱮ ᱛᱮᱦᱮᱧ ᱫᱚ ᱠᱚᱞᱨᱟ ᱵᱚᱱ ᱜᱚᱫᱟ, ᱪᱮᱫᱟᱜ ᱥᱮ ᱠᱚᱞᱨᱟ ᱵᱷᱟᱡᱟᱧ ᱫᱮᱠᱷᱟᱣ ᱟᱯᱮᱭᱟ ᱢᱮᱱᱛᱮ ᱢᱟᱲᱟᱝ ᱛᱤᱧ ᱞᱟᱹᱭ ᱟᱠᱟᱫᱼᱟ᱾ ᱱᱚᱰᱮ ᱤᱧ ᱫᱚ ᱯᱩᱱᱭᱟᱹ ᱠᱚᱞᱨᱟ ᱞᱟᱹᱴᱷᱩ ᱞᱮᱱ ᱛᱟᱦᱮᱸᱫ, ᱚᱱᱟᱜᱤᱧ ᱜᱚᱫ ᱟᱠᱟᱫᱼᱟ᱾ ᱟᱨ ᱱᱚᱣᱟ ᱜᱮ ᱵᱷᱟᱡᱟ ᱠᱟᱛᱮᱧ ᱫᱮᱠᱷᱟᱣ ᱟᱯᱮ ᱛᱟᱵᱚᱱᱟ᱾ ᱯᱩᱭᱞᱩ ᱫᱚᱵᱚᱱ ᱟᱹᱨᱩᱵ ᱯᱷᱟᱨᱪᱟᱭᱟ᱾ ᱟᱹᱨᱩᱵ ᱛᱟᱭᱚᱢ ᱠᱚᱞᱨᱟ ᱨᱮᱱᱟᱜ ᱢᱟᱲᱟᱝ ᱛᱟᱭᱚᱢ ᱵᱚᱱ ᱜᱮᱫ ᱜᱤᱰᱤ ᱠᱟᱜᱼᱟ᱾ ᱛᱟᱨᱯᱚᱨᱮ ᱱᱚᱜᱼᱚᱭ ᱱᱚᱝᱠᱟ ᱢᱤᱫᱴᱟᱝ ᱪᱷᱩᱨᱤ ᱛᱮ ᱛᱟᱞᱟᱨᱮ ᱜᱮᱫ ᱠᱟᱛᱮ ᱡᱟᱝ ᱛᱮᱫ ᱵᱚᱱ ᱚᱰᱚᱠ ᱜᱤᱰᱤ ᱠᱟᱜᱼᱟ᱾ ᱱᱚᱝᱠᱟ ᱜᱮ ᱡᱷᱚᱛᱚ ᱠᱚᱞᱨᱟ ᱠᱷᱚᱱ ᱡᱟᱝ ᱵᱚᱱ ᱚᱰᱚᱠ ᱪᱟᱵᱟᱭᱟ᱾ ᱱᱤᱛᱚᱜ ᱫᱚ ᱱᱚᱣᱟ ᱵᱷᱤᱛᱤᱨ ᱨᱮ ᱥᱟᱸᱵᱟᱣ ᱞᱟᱹᱜᱤᱫ ᱢᱚᱥᱞᱟ ᱞᱮᱠᱟᱛᱮ ᱨᱟᱹᱥᱩᱱ 12-13ᱴᱤ, ᱚᱰᱚᱠ ᱟᱠᱟᱫ ᱠᱚᱞᱨᱟ ᱡᱟᱝ ᱟᱨ ᱢᱤᱫ ᱠᱮᱪᱟᱜ ᱯᱮᱸᱭᱟᱡᱽ ᱠᱟᱹᱴᱤᱡ ᱫᱷᱟᱨᱟ ᱜᱮᱫ ᱦᱩᱭᱩᱜᱼᱟ᱾ ᱟᱫᱚ ᱱᱚᱣᱟ ᱠᱚ ᱫᱷᱤᱨᱤ ᱨᱮ ᱵᱷᱟᱹᱜᱤ ᱞᱮᱠᱟ ᱵᱚᱱ ᱨᱤᱫ ᱜᱩᱸᱰᱟᱹᱭᱟ᱾ ᱱᱤᱛᱚᱜ ᱫᱚ ᱢᱚᱥᱞᱟ ᱞᱤᱧ ᱜᱩᱸᱰᱟᱹ ᱟᱠᱟᱫᱼᱟ᱾ ᱟᱫᱚ ᱱᱚᱣᱟ ᱨᱮ ᱦᱩᱰᱤᱧ ᱪᱟᱢᱚᱪ ᱛᱮ 1 ᱪᱟᱢᱚᱪ ᱡᱤᱨᱟᱹ, ᱥᱴᱤᱞ ᱪᱟᱢᱚᱪ ᱛᱮ ᱦᱟᱯ ᱪᱟᱢᱚᱪ ᱢᱟᱹᱨᱤᱪ ᱜᱩᱸᱰᱟᱹ ᱟᱨ ᱦᱟᱯ ᱪᱟᱢᱚᱪ ᱥᱟᱥᱟᱝ ᱜᱩᱸᱰᱟᱹ᱾ ᱢᱮᱥᱟ ᱠᱟᱛᱮ ᱜᱩᱲᱟᱹᱣ ᱟᱵᱚᱱ ᱟᱨ ᱞᱟᱹᱠᱛᱤ ᱡᱟᱹᱱᱤᱡ ᱵᱩᱞᱩᱝ ᱵᱚᱱ ᱞᱟᱜᱟᱣᱟ᱾ ᱤᱱᱟᱹ ᱯᱚᱨᱮ ᱫᱚ ᱱᱚᱣᱟ ᱠᱚ ᱵᱷᱟᱹᱜᱤ ᱞᱮᱠᱟ ᱜᱷᱟᱱᱴᱟ ᱢᱮᱥᱟ ᱦᱩᱭᱩᱜᱼᱟ᱾ ᱟᱫᱚ ᱠᱚᱢ ᱫᱷᱟᱨᱟ ᱥᱩᱱᱩᱢ ᱫᱩᱞ ᱠᱟᱛᱮ ᱢᱚᱥᱞᱟ ᱠᱚ ᱛᱟᱣᱟ ᱨᱮᱵᱚᱱ ᱵᱷᱟᱡᱟ ᱧᱚᱜᱟ᱾ ᱧᱮᱞ ᱛᱟᱵᱚᱱ ᱯᱮ, ᱢᱚᱥᱞᱟ ᱠᱚ ᱜᱟᱱ ᱦᱮᱡ ᱮᱱᱟ᱾ ᱟᱫᱚ ᱛᱷᱟᱹᱨᱤ ᱛᱤᱧ ᱞᱩᱭᱮᱜᱼᱟ᱾ ᱛᱟᱨᱯᱚᱨᱮ ᱱᱟᱥᱮ ᱵᱚᱱ ᱨᱟᱲᱮᱡ ᱦᱚᱪᱚᱭᱟ᱾ ᱟᱨ ᱱᱚᱛᱮ ᱨᱮ ᱢᱤᱫ ᱯᱞᱮᱴ ᱨᱮ ᱵᱮᱥᱚᱱ ᱨᱮᱱᱟᱜ ᱯᱮᱥᱴ ᱞᱤᱧ ᱵᱮᱱᱟᱣ ᱟᱠᱟᱫᱼᱟ᱾ ᱱᱚᱣᱟ ᱛᱮᱫᱚ ᱢᱚᱥᱞᱟ ᱥᱟᱸᱵᱟᱣ ᱠᱟᱛᱮ ᱠᱚᱞᱚᱨᱟ ᱢᱩᱣᱟᱹ ᱠᱚᱵᱚᱱ ᱤᱞᱟᱹᱫ ᱮᱥᱮᱫᱟ, ᱮᱱᱠᱷᱟᱱ ᱵᱷᱟᱡᱟ ᱵᱮᱲᱟ ᱨᱮ ᱢᱚᱥᱞᱟ ᱠᱚ ᱵᱟᱦᱨᱮ ᱛᱮ ᱵᱟᱝ ᱚᱰᱚᱠᱚᱜᱼᱟ᱾ ᱱᱚᱜᱼᱚᱭ ᱱᱚᱝᱠᱟ ᱡᱷᱚᱛᱚ ᱠᱚᱞᱚᱨᱟ ᱨᱮ ᱢᱚᱥᱞᱟ ᱥᱟᱸᱵᱟᱣ ᱠᱟᱛᱮ ᱵᱮᱥᱚᱱ ᱯᱮᱥᱴ ᱛᱮᱵᱚᱱ ᱤᱞᱟᱹᱫ ᱮᱥᱮᱫᱟ᱾ ᱱᱤᱛᱚᱜ ᱫᱚ ᱠᱚᱲᱦᱟ ᱨᱮ ᱥᱩᱱᱩᱢ ᱮᱢ ᱠᱟᱛᱮ ᱵᱷᱟᱡᱟᱭᱟᱵᱚᱱ᱾ ᱟᱨ ᱛᱟᱞᱟᱨᱮ ᱛᱟᱞᱟᱨᱮ ᱠᱚᱞᱚᱨᱟ ᱠᱚᱵᱚᱱ ᱩᱞᱴᱟᱹᱣᱟ᱾ ᱧᱮᱞ ᱯᱮ, ᱠᱚᱞᱚᱨᱟ ᱤᱥᱤᱱ ᱦᱮᱡ ᱮᱱᱟ᱾ ᱟᱡᱟᱜ ᱠᱚᱞᱚᱨ ᱠᱚ ᱵᱚᱫᱚᱞ ᱪᱟᱵᱟᱭᱮᱱᱟ᱾ ᱟᱫᱚ ᱢᱤᱫᱴᱟᱝ ᱛᱷᱟᱹᱨᱤ ᱛᱮᱵᱚᱱ ᱨᱚᱞᱟ᱾ ᱱᱤᱛᱚᱜ ᱫᱚ ᱜᱚᱴᱟ ᱠᱚᱞᱚᱨᱟ ᱵᱷᱟᱡᱟ ᱯᱩᱨᱟᱹ ᱨᱮᱰᱤᱭᱮᱱᱟ᱾ ᱛᱚᱵᱮ ᱱᱚᱝᱠᱟ ᱟᱯᱮ ᱦᱚᱸ ᱢᱤᱫ ᱫᱷᱟᱣ ᱵᱷᱟᱡᱟ ᱠᱟᱛᱮ ᱡᱚᱢ ᱜᱮᱞᱟᱭ ᱛᱟᱵᱚᱱ ᱯᱮ᱾ ᱥᱟᱹᱨᱤ ᱪᱮ ᱠᱷᱟᱹᱞᱤ ᱵᱮᱥ ᱵᱩᱡᱷᱟᱹᱜᱼᱟ, ᱟᱯᱮ ᱯᱮ ᱵᱟᱲᱟᱭ ᱫᱟᱲᱮᱭᱟᱜᱼᱟ᱾ ᱛᱚᱵᱮ ᱱᱤᱦᱟᱹᱛᱤ ᱯᱮ ᱴᱨᱟᱭ ᱛᱟᱵᱚᱱᱟ᱾ ᱱᱚᱝᱠᱟ ᱵᱷᱟᱡᱟ ᱫᱚ ᱠᱟᱹᱢᱤ ᱞᱟᱸᱜᱟ ᱢᱚᱪᱟ ᱟᱨ ᱵᱟᱝ ᱥᱤᱛᱩᱝ ᱵᱮᱲᱟ ᱫᱟᱜ ᱢᱟᱹᱰᱤ ᱥᱟᱶ ᱡᱚᱢ ᱞᱮᱠᱷᱟᱱ ᱢᱚᱪᱟ ᱠᱚ ᱯᱩᱨᱟᱹ ᱯᱷᱟᱨᱪᱟ ᱵᱩᱡᱷᱟᱹᱜᱼᱟ᱾ ᱟᱥᱟᱭᱟᱹᱧ ᱱᱚᱣᱟ ᱵᱷᱤᱰᱤᱭᱳ ᱟᱯᱮ ᱠᱚ ᱞᱟᱹᱜᱤᱫ ᱯᱩᱨᱟᱹ ᱦᱮᱞᱯᱯᱷᱩᱞ ᱦᱩᱭᱩᱜᱼᱟ᱾ ᱛᱚᱵᱮ ᱵᱷᱤᱰᱤᱭᱳ ᱱᱤᱦᱟᱹᱛᱤ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱚᱣᱟ ᱪᱮᱱᱮᱞ ᱵᱟᱝ ᱯᱮ ᱥᱟᱵᱥᱠᱨᱟᱭᱤᱵ ᱟᱠᱟᱫᱼᱟ, ᱪᱮᱱᱮᱞ ᱥᱟᱵᱥᱠᱨᱟᱭᱤᱵ ᱛᱟᱵᱚᱱ ᱯᱮ, ᱚᱞ ᱱᱳᱴᱤᱯᱷᱤᱠᱮᱥᱚᱱ ᱜᱷᱚᱱᱴᱤ ᱦᱚᱸ ᱵᱟᱡᱟᱣ ᱛᱟᱵᱚᱱ ᱯᱮ, ᱮᱱᱠᱷᱟᱱ ᱱᱚᱣᱟ ᱪᱮᱱᱮᱞ ᱨᱮᱱᱟᱜ ᱱᱟᱣᱟ ᱱᱟᱣᱟ ᱪᱚᱸᱫᱟ ᱵᱟᱥᱟᱝ ᱯᱩᱭᱞᱩ ᱛᱮᱯᱮ ᱧᱮᱞ ᱫᱟᱲᱮᱭᱟᱜᱼᱟ᱾ ᱢᱟ ᱛᱚᱵᱮ ᱛᱮᱦᱮᱧ ᱞᱟᱹᱜᱤᱫ ᱛᱮᱫᱚ ᱵᱤᱫᱟᱹᱭ, ᱡᱚᱦᱟᱨ᱾